ᱡᱚᱦᱟᱨ ᱵᱟᱲᱟ ᱜᱚᱫ ᱟᱫᱮᱭᱟᱭ᱾ ᱤᱱᱟᱹ ᱯᱚᱨᱮ ᱫᱚ ᱟᱫᱚ ᱠᱚᱭᱚᱜ ᱵᱟᱲᱟᱭᱟ ᱚᱠᱟ ᱥᱮᱫ ᱨᱮ ᱢᱟᱹᱪᱤ ᱠᱚᱠᱚ ᱴᱮᱵᱤᱞ ᱠᱚᱠᱚ ᱥᱟᱡᱟᱣ ᱟᱠᱟᱫᱼᱟ᱾ ᱪᱟᱞᱟᱣ ᱜᱚᱫ ᱱᱟᱭ, ᱡᱚᱢ ᱜᱚᱫ ᱠᱮᱜᱼᱟᱭ᱾ ᱡᱚᱢ ᱠᱮᱫ ᱠᱷᱟᱱᱮ ᱵᱟᱥ, ᱡᱚᱛ ᱡᱚᱛ ᱛᱮᱜᱮ ᱟᱫᱚᱭ ᱢᱮᱱᱟ, "ᱱᱚᱢᱚᱥᱠᱟᱨ, ᱟᱢᱤ ᱪᱚᱞᱞᱟᱢ᱾" ᱚᱱᱮ ᱟᱡᱟᱜ ᱯᱨᱮᱡᱮᱱᱴᱮᱥᱚᱱ ᱡᱟᱦᱟᱸᱭ ᱮᱢ ᱞᱮᱜᱼᱟ, ᱤᱱᱟᱹᱭ ᱮᱢ ᱠᱟᱜᱼᱟ ᱟᱨᱮ ᱡᱚᱢ ᱠᱮᱜᱼᱟ, ᱮᱱᱠᱷᱟᱱ ᱩᱱᱤᱭᱟᱜ ᱠᱟᱹᱢᱤ ᱫᱚ ᱪᱟᱵᱟᱭᱮᱱᱟ᱾ ᱵᱟᱯᱞᱟ ᱫᱚ ᱦᱩᱭᱮᱱᱟ ᱥᱮ ᱵᱟᱝᱟ, ᱟᱨ ᱚᱠᱚᱭ ᱠᱤᱱ ᱠᱤᱱ ᱵᱟᱯᱞᱟᱭᱮᱱᱟ, ᱱᱚᱣᱟ ᱠᱷᱚᱡᱽ ᱛᱚᱞᱟᱥ ᱦᱟᱛᱟᱣ ᱨᱮᱱᱟᱜ ᱞᱟᱹᱠᱛᱤ ᱦᱚᱸ ᱵᱟᱭ ᱢᱚᱱᱮᱭᱟ᱾ ᱢᱮᱱᱠᱷᱟᱱ ᱥᱟᱱᱛᱟᱲᱟᱜ ᱵᱟᱯᱞᱟ ᱫᱚ ᱚᱱᱟ ᱫᱚ ᱵᱟᱝ ᱠᱟᱱᱟ᱾ ᱥᱟᱱᱛᱟᱲᱟᱜ ᱵᱟᱯᱞᱟ ᱫᱚ ᱟᱹᱛᱩ ᱢᱚᱬᱮ ᱦᱚᱲ ᱦᱚᱛᱮ ᱛᱮ ᱦᱩᱭᱩᱜᱼᱟ᱾ ᱫᱤᱠᱩᱣᱟᱜ ᱵᱟᱯᱞᱟ ᱫᱚ ᱨᱮ ᱪᱤᱞᱤ ᱠᱚ ᱫᱚᱨᱠᱟᱨᱚᱜᱼᱟ? ᱢᱤᱫᱴᱟᱝ ᱠᱚᱲᱟ ᱟᱨ ᱠᱚᱲᱟ ᱨᱤᱱ ᱜᱟᱨᱡᱮᱱ, ᱢᱤᱫᱴᱟᱝ ᱠᱩᱲᱤ ᱟᱨ ᱠᱩᱲᱤ ᱯᱟᱦᱴᱟ ᱨᱤᱱ ᱜᱟᱨᱡᱮᱱ ᱟᱨ ᱵᱟᱢᱵᱲᱮ᱾ ᱵᱟᱥ, ᱱᱤᱜ ᱱᱤᱠᱩ ᱦᱚᱲ ᱠᱷᱟᱱ ᱜᱮ ᱵᱟᱯᱞᱟ ᱫᱚ ᱛᱚᱯᱟᱜ ᱮᱱᱟ᱾ ᱩᱱᱤ ᱵᱟᱢᱵᱲᱮ ᱵᱟᱦᱟᱲ ᱵᱚᱦᱩᱲᱮ ᱵᱟᱠᱷᱮᱲ